ᱵᱟᱵᱟ ᱛᱤᱞᱠᱟ ᱢᱩᱨᱢᱩᱣᱟᱜ ᱡᱟᱱᱟᱢ ᱢᱟᱦᱟ ᱨᱮ ᱪᱮᱫᱟᱜ ᱵᱟᱝ ᱟᱵᱚ ᱵᱷᱟᱜᱚᱞᱯᱩᱨ ᱪᱟᱞᱟᱣ ᱠᱟᱛᱮ, ᱡᱟᱦᱟᱸ ᱨᱮ ᱵᱟᱵᱟ ᱛᱤᱞᱠᱟ ᱢᱩᱨᱢᱩ ᱠᱚ ᱯᱷᱟᱸᱥᱤ ᱞᱮᱫᱮᱭᱟ, ᱚᱸᱰᱮ ᱠᱷᱚᱡ ᱟᱵᱚ ᱵᱷᱤᱰᱤᱭᱳ ᱧᱩᱫᱚᱜ ᱟᱵᱚ᱾ ᱦᱳᱭ, ᱦᱚᱸᱜᱼᱚ ᱱᱤᱭᱟᱹ ᱠᱚ ᱪᱤᱱᱛᱟᱹ ᱠᱟᱛᱮ ᱜᱮ ᱢᱚᱦᱰᱟᱭᱮᱱ ᱛᱟᱵᱚᱱᱟᱹᱧ ᱵᱷᱟᱜᱚᱞᱯᱩᱨ, ᱟᱨ ᱚᱸᱰᱮ ᱠᱷᱚᱡ ᱞᱟᱭᱤᱵᱷ ᱵᱷᱤᱰᱤᱭᱳᱧ ᱩᱫᱩᱜ ᱟᱯᱮ ᱠᱟᱱ ᱛᱟᱵᱚᱱᱟ ᱚᱸᱰᱮᱱᱟᱜ ᱵᱷᱟᱜᱚᱞᱯᱩᱨ ᱨᱮᱱᱟᱜ᱾ ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱤᱦᱤᱧ ᱫᱚ ᱦᱩᱭᱩᱜ ᱠᱟᱱᱟ 11 ᱯᱷᱮᱵᱽᱨᱩᱣᱟᱨᱤ 2023᱾ ᱛᱤᱦᱤᱧ ᱫᱚ ᱵᱟᱵᱟ ᱛᱤᱞᱠᱟ ᱢᱩᱨᱢᱩᱣᱟᱜ ᱡᱟᱱᱟᱢ ᱢᱟᱦᱟ᱾ ᱵᱟᱵᱟ ᱛᱤᱞᱠᱟ ᱢᱩᱨᱢᱩ ᱡᱟᱱᱟᱢ ᱢᱟᱦᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱵᱷᱟᱵᱮ ᱵᱚᱱ ᱯᱟᱞᱚᱱ ᱮᱫᱟ᱾ ᱚᱱᱟ ᱠᱚ ᱱᱤᱭᱮ ᱜᱮ ᱛᱤᱦᱤᱧᱟᱜ ᱵᱷᱤᱰᱤᱭᱳ ᱮᱛᱚᱦᱚᱵ ᱛᱤᱧ ᱪᱟᱞᱟᱜ ᱠᱟᱱᱟ᱾ ᱤᱛᱤᱦᱟᱥ ᱵᱚᱱ ᱯᱟᱲᱦᱟᱜᱼᱟ᱾ ᱚᱱᱟ ᱤᱛᱤᱦᱟᱥ ᱫᱚ ᱦᱟᱸᱜ ᱠᱚ ᱢᱮᱱᱟ 1757 ᱥᱟᱞ ᱨᱮ ᱯᱚᱨᱟᱥᱤᱨ ᱯᱨᱟᱱᱛᱚᱨ ᱨᱮ ᱱᱩᱭ ᱱᱚᱵᱟᱵ ᱥᱤᱨᱟᱡᱽᱫᱩᱞᱞᱟᱭ ᱦᱟᱨᱟᱣᱮᱱ ᱤᱝᱨᱮᱡᱽ ᱴᱷᱮᱡ᱾ ᱩᱱ ᱠᱷᱚᱡ ᱜᱮ ᱟᱵᱚᱣᱟᱜ ᱫᱚ ᱮᱦᱚᱵ ᱮᱱᱟ ᱱᱤᱭᱟᱹ ᱵᱷᱟᱨᱚᱛ ᱵᱚᱨᱥᱚ ᱫᱚ ᱵᱚᱞᱮ ᱯᱚᱨᱟᱫᱷᱤᱱᱚᱛᱟ᱾ ᱢᱟᱱᱮ ᱩᱱ ᱠᱷᱚᱡ ᱟᱵᱚ ᱫᱚ ᱮᱴᱟᱜ ᱦᱚᱲᱟᱜ ᱟᱱᱰᱟᱨ ᱨᱮ ᱥᱟᱥᱚᱱ ᱛᱚᱱᱛᱨᱚ ᱨᱮᱵᱚᱱ ᱦᱮᱡ ᱮᱱᱟ᱾ ᱢᱮᱱᱠᱷᱟᱱ ᱤᱧ ᱫᱚ ᱯᱟᱨᱥᱚᱱᱟᱞᱤ ᱵᱟᱹᱧ ᱢᱚᱱᱮᱭᱟ, ᱥᱮ ᱥᱟᱱᱛᱟᱞᱤ ᱛᱷᱚᱴ ᱦᱚᱸ ᱵᱟᱭ ᱢᱚᱱᱮᱭᱟ ᱡᱮ ᱟᱵᱚ ᱫᱚ ᱩᱱ ᱠᱷᱚᱡ ᱵᱚᱱ ᱯᱚᱨᱟᱫᱷᱤᱱᱚᱛᱟ ᱨᱮᱭᱟᱜ ᱥᱤᱝᱠᱷᱚᱞ ᱨᱮᱵᱚᱱ ᱛᱚᱞ ᱞᱮᱱᱟ, ᱥᱮ ᱯᱚᱨᱟᱫᱷᱤᱱ ᱱᱟᱵᱚᱱ, ᱥᱮ ᱮᱴᱟᱜ ᱦᱚᱲᱟᱜ ᱟᱱᱰᱟᱨ ᱨᱮᱵᱚᱱ ᱥᱟᱥᱚᱱ ᱵᱚᱱ ᱮᱦᱚᱵ ᱞᱮᱱᱟ᱾ ᱤᱧ ᱫᱚ ᱱᱚᱝᱠᱟᱧ ᱢᱚᱱᱮᱭᱟ, ᱚᱱᱟ ᱞᱟᱦᱟ ᱨᱮᱦᱚᱸ ᱛᱚ ᱟᱵᱚ ᱫᱚᱵᱚᱱ ᱥᱟᱥᱚᱱ, ᱮᱴᱟᱜ ᱦᱚᱲᱟᱜ ᱟᱱᱰᱟᱨ ᱨᱮ ᱥᱟᱥᱚᱱ ᱨᱮᱵᱚᱱ ᱛᱟᱦᱮᱸ ᱠᱟᱱᱟ᱾ ᱪᱮᱫᱟᱜ ᱥᱮ ᱱᱩᱠᱩ ᱦᱟᱸᱜ ᱡᱟᱦᱟᱸᱭ ᱢᱩᱥᱞᱟᱹ ᱥᱟᱥᱚᱱ ᱛᱟᱦᱮᱸ ᱠᱟᱱᱟ ᱩᱱ ᱥᱚᱢᱚᱭ ᱫᱚ, ᱟᱠᱵᱚᱨ, ᱦᱩᱢᱟᱭᱩᱱ, ᱱᱩᱠᱩ ᱠᱚᱣᱟᱜ, ᱵᱟᱵᱚᱨ, ᱟᱠᱵᱚᱨ, ᱡᱟᱦᱟᱝᱜᱤᱨ, ᱩᱱᱠᱩ ᱠᱚ ᱞᱟᱹᱴᱩ ᱞᱟᱹᱴᱩ ᱨᱟᱡᱟ ᱠᱚ ᱛᱟᱦᱮᱸ ᱠᱟᱱᱟ᱾ ᱮᱴᱟᱜ ᱫᱤᱥᱚᱢ ᱠᱷᱚᱡ ᱜᱮᱛᱚ ᱩᱱᱠᱩ ᱠᱚ ᱦᱮᱡ ᱞᱮᱱᱟ᱾ ᱩᱱᱠᱩ ᱴᱷᱮᱡ ᱦᱚᱸᱛᱚ ᱟᱵᱚ ᱵᱚᱱ ᱥᱟᱥᱚᱱ ᱦᱚᱪᱚ᱾ ᱚᱱᱟ ᱞᱟᱦᱟᱨᱮ ᱟᱵᱟᱨ ᱵᱨᱟᱦᱢᱚᱱ ᱠᱚᱣᱟᱜ ᱞᱟᱛᱟᱨ ᱨᱮᱵᱚᱱ ᱛᱟᱦᱮᱸ ᱠᱟᱱᱟ, ᱥᱮ ᱦᱤᱱᱫᱩ ᱨᱟᱡᱟ ᱠᱚᱣᱟᱜ ᱟᱱᱰᱟᱨ ᱨᱮᱵᱚᱱ ᱛᱟᱦᱮᱸ ᱠᱟᱱᱟ᱾ ᱩᱱᱠᱩ ᱫᱚ ᱢᱤᱫ ᱫᱚᱢ 100 ᱵᱚᱪᱷᱚᱨ ᱜᱳᱞᱟᱢᱤ ᱠᱚ ᱛᱟᱦᱮᱸ ᱠᱟᱱᱟ, ᱢᱮᱱᱠᱷᱟᱱ ᱟᱵᱚ ᱫᱚ ᱩᱱᱠᱩ ᱞᱟᱦᱟᱨᱮ 100 ᱵᱚᱪᱷᱚᱨ ᱢᱟ ᱩᱱᱠᱩ ᱥᱟᱛᱮ ᱵᱚᱱ ᱛᱟᱦᱮᱸ ᱠᱟᱱ ᱜᱮ, ᱚᱱᱟ ᱥᱟᱶ ᱥᱟᱶᱛᱮ ᱟᱵᱟᱨ ᱵᱚᱱ ᱛᱟᱦᱮᱸ ᱠᱟᱱᱟ ᱢᱩᱥᱞᱟᱹ ᱨᱟᱡᱟ ᱠᱚᱣᱟᱜ, ᱵᱟᱵᱚᱨ, ᱟᱠᱵᱚᱨ, ᱦᱩᱢᱟᱭᱩᱱ, ᱱᱩᱠᱩ ᱠᱚ, ᱡᱟᱦᱟᱝᱜᱤᱨ, ᱱᱩᱠᱩ ᱠᱚᱣᱟᱜ ᱥᱟᱥᱚᱱ ᱟᱱᱰᱟᱨ ᱨᱮᱦᱚᱸ ᱵᱚᱱ ᱛᱟᱦᱮᱸ ᱠᱟᱱᱟ᱾ ᱚᱱᱟ ᱥᱟᱶ ᱥᱟᱶᱛᱮ ᱟᱵᱟᱨ ᱵᱚᱱ ᱛᱟᱦᱮᱸ ᱠᱟᱱᱟ ᱱᱩᱠᱩ ᱡᱟᱦᱟᱸᱭ ᱦᱟᱸᱜ ᱦᱮᱱᱟᱜ ᱠᱚ ᱦᱤᱱᱫᱩ ᱵᱨᱟᱦᱢᱚᱱᱵᱟᱫᱤ, ᱢᱟᱱᱮ ᱨᱟᱡᱟ ᱠᱚᱣᱟᱜ ᱤᱭᱟᱹ ᱛᱟᱦᱮᱸ ᱠᱟᱱ, ᱚᱱᱟ ᱦᱤᱱᱫᱩᱛᱛᱚᱵᱟᱫᱤ ᱡᱟᱦᱟᱸᱭ ᱠᱚ ᱨᱟᱡᱟ ᱠᱚ ᱛᱟᱦᱮᱸ ᱠᱟᱱ, ᱩᱱᱠᱩ ᱞᱟᱦᱟᱨᱮ, ᱱᱩᱠᱩ ᱢᱩᱥᱞᱟᱹ ᱠᱚ ᱨᱟᱡᱟ ᱞᱟᱦᱟᱨᱮ, ᱩᱱᱠᱩ ᱠᱚᱣᱟᱜ ᱟᱱᱰᱟᱨ ᱨᱮᱦᱚᱸ ᱵᱚᱱ ᱛᱟᱦᱮᱸ ᱠᱟᱱᱟ᱾ ᱪᱮᱫᱟᱜ ᱥᱮ ᱟᱯᱮ ᱫᱤᱥᱟᱹᱭ ᱛᱟᱵᱚᱱ ᱯᱮ, ᱟᱵᱚᱣᱟᱜ ᱫᱚ ᱞᱟᱹᱴᱩ ᱞᱟᱹᱴᱩ ᱜᱟᱲ ᱵᱚ ᱛᱟᱦᱮᱸ ᱠᱟᱱ ᱛᱟᱵᱚᱱᱟ᱾ ᱯᱨᱚᱛᱤᱴᱤ ᱯᱟᱹᱨᱤᱥ ᱨᱮᱱᱟᱜ ᱢᱤᱢᱤᱫ ᱜᱚᱴᱟᱝ, ᱢᱤᱢᱤᱫ ᱵᱷᱮᱜᱮᱫ ᱵᱷᱮᱜᱮᱫ ᱯᱟᱹᱨᱤᱥ ᱨᱮᱱᱟᱜ ᱵᱷᱮᱜᱮᱫ ᱵᱷᱮᱜᱮᱫ ᱜᱟᱲ ᱛᱟᱦᱮᱸ ᱠᱟᱱ ᱛᱟᱵᱚᱱᱟ᱾ ᱵᱷᱮᱜᱮᱫ ᱵᱷᱮᱜᱮᱫ ᱨᱮᱱ ᱢᱟᱱᱮ ᱦᱚᱨᱛᱟ ᱠᱚᱨᱛᱟ ᱯᱚᱨᱤᱪᱟᱞᱚᱱᱟ ᱠᱚᱨᱛᱟ, ᱩᱱᱠᱩ ᱟᱞᱟᱫᱟ ᱟᱞᱟᱫᱟ ᱞᱟᱹᱴᱩ ᱞᱟᱹᱴᱩ ᱤᱭᱟᱹ ᱠᱚ ᱛᱟᱦᱮᱸ ᱠᱟᱱ ᱛᱟᱠᱚᱣᱟ᱾ ᱡᱮᱢᱚᱱ ᱢᱩᱨᱢᱩ ᱠᱚᱣᱟᱜ ᱟᱞᱟᱫᱟ ᱜᱟᱲ ᱛᱟᱦᱮᱸ ᱠᱟᱱ ᱛᱟᱠᱚᱣᱟ, ᱩᱱᱠᱩ ᱥᱮ ᱨᱟᱡᱽᱫᱷᱟᱱᱤ ᱛᱟᱦᱮᱸ ᱠᱟᱱ ᱛᱟᱠᱚᱣᱟ᱾ ᱢᱟᱨᱰᱤ ᱠᱚᱣᱟᱜ ᱟᱞᱟᱫᱟ, ᱥᱚᱨᱮᱱ ᱠᱚᱣᱟᱜ ᱟᱞᱟᱫᱟ, ᱢᱟᱱᱮ ᱛᱤᱱᱟᱹᱜ ᱯᱟᱹᱨᱤᱥ ᱛᱟᱵᱚᱱ ᱩᱱᱟᱹᱜ ᱜᱟᱲ ᱛᱟᱦᱮᱸ ᱠᱟᱱ ᱛᱟᱵᱚᱱᱟ᱾ ᱜᱟᱲ ᱫᱚ ᱦᱩᱭᱩᱜ ᱠᱟᱱᱟ ᱢᱤᱢᱤᱫ ᱜᱚᱴᱟᱝ ᱨᱟᱡᱽᱫᱷᱟᱱᱤ᱾ ᱩᱱᱠᱩ ᱡᱚᱠᱷᱚᱱ ᱦᱤᱱᱫᱩ ᱠᱚ ᱦᱮᱡ ᱮᱱᱟ, ᱩᱱᱠᱩ ᱦᱤᱱᱫᱩ ᱠᱚ ᱴᱷᱮᱱ ᱵᱚᱱ ᱨᱮᱡ ᱦᱚᱪᱚᱭᱮᱱᱟ ᱥᱮ ᱩᱱᱠᱩ ᱴᱷᱮᱱ ᱟᱵᱚᱣᱟᱜ ᱜᱟᱲ ᱥᱮ ᱨᱟᱡᱽᱫᱷᱟᱱᱤ ᱵᱚᱱ ᱞᱟᱜᱟ ᱨᱮᱡ ᱦᱚᱪᱚᱭᱮᱱᱟ, ᱚᱱᱟ ᱨᱮᱱᱟᱜ ᱫᱷᱚᱱ ᱥᱚᱢᱯᱚᱛᱤ ᱡᱟ ᱛᱟᱦᱮᱸ ᱠᱟᱱ ᱛᱟᱵᱚᱱᱟ ᱚᱱᱟ ᱵᱚᱱ ᱨᱮᱡ ᱦᱚᱪᱚᱭᱮᱱᱟ᱾ ᱤᱱᱟᱹ ᱯᱚᱨ ᱟᱵᱟᱨ ᱱᱩᱠᱩ ᱦᱟᱸᱜ ᱢᱩᱥᱞᱤᱢ ᱠᱚ ᱦᱮᱡ ᱮᱱᱟ, ᱢᱩᱥᱞᱤᱢ ᱥᱟᱥᱚᱠ ᱠᱚ ᱦᱮᱡ ᱮᱱᱟ ᱟᱵᱚ ᱱᱤᱭᱟᱹ ᱥᱤᱧᱚᱛ ᱫᱤᱥᱚᱢ ᱨᱮ, ᱩᱱᱠᱩ ᱦᱚᱸ ᱟᱵᱚᱣᱟᱜ ᱜᱟᱲ ᱠᱚᱠᱚ ᱨᱟᱹᱯᱩᱫ ᱠᱮᱫᱟ, ᱩᱱᱠᱩ ᱴᱷᱮᱱ ᱵᱚᱱ ᱞᱩᱱᱴᱷᱚᱱ ᱦᱚᱪᱚᱭᱮᱱᱟ ᱥᱮ ᱵᱚᱱ ᱨᱮᱡ ᱦᱚᱪᱚᱭᱮᱱᱟ ᱟᱵᱚᱣᱟᱜ ᱥᱚᱢᱯᱚᱛᱤ ᱠᱚ᱾ ᱛᱟᱨᱯᱚᱨ ᱠᱚ ᱦᱮᱡ ᱠᱟᱱᱟ ᱱᱩᱠᱩ ᱤᱝᱨᱮᱡᱽ᱾ ᱛᱟᱦᱞᱮ ᱱᱩᱠᱩ ᱥᱚᱠ, ᱦᱩᱞ, ᱢᱩᱥᱞᱤᱢ, ᱛᱟᱨᱯᱚᱨ ᱱᱩᱠᱩ ᱤᱝᱨᱮᱡᱽ ᱠᱚᱠᱚ ᱦᱮᱡ ᱮᱱᱟ, ᱩᱱᱠᱩ ᱠᱚ ᱴᱷᱮᱱ ᱡᱚᱛᱚ ᱠᱚ ᱴᱷᱮᱱ ᱵᱚᱱ ᱟᱵᱚ ᱫᱚ ᱠᱷᱟᱹᱞᱤ ᱨᱮᱡ ᱛᱮᱜᱮ ᱠᱤᱱᱛᱩ ᱦᱮᱱᱟᱜ ᱟᱠᱟᱫ ᱵᱚᱱᱟ᱾ ᱠᱤᱱᱛᱩ ᱦᱟᱸᱜ ᱱᱤᱛᱚᱜ ᱟᱵᱚ ᱤᱛᱤᱦᱟᱥ ᱨᱮᱵᱚᱱ ᱯᱟᱲᱦᱟᱣ ᱞᱮᱠᱷᱟᱡ ᱩᱱᱠᱩ ᱠᱚᱫᱚ ᱦᱚᱸ ᱤᱛᱤᱦᱟᱥ ᱨᱮᱫᱚ ᱵᱟᱝ ᱠᱚ ᱚᱞ ᱠᱟᱫᱟ ᱡᱮ ᱟᱵᱚ ᱫᱚ ᱩᱱᱟᱹᱜ ᱵᱚᱪᱷᱚᱨ ᱠᱷᱚᱡ ᱢᱟᱱᱮ ᱯᱚᱨᱟᱫᱷᱤᱱ ᱦᱮᱱᱟᱜ ᱟᱠᱟᱫ ᱵᱚᱱᱟ᱾ ᱟᱵᱚ ᱫᱚ ᱠᱷᱟᱹᱞᱤ ᱠᱚ ᱞᱟᱹᱭ ᱵᱚᱱᱟ ᱡᱮ ᱟᱵᱚ ᱫᱚ 100 ᱵᱚᱪᱷᱚᱨ ᱵᱚᱱ ᱛᱟᱦᱮᱸ ᱠᱟᱱᱟ ᱯᱚᱨᱟᱫᱷᱤᱱ, ᱥᱮ 100 ᱵᱚᱪᱷᱚᱨ ᱵᱚᱞᱮ ᱵᱚᱱ ᱠᱷᱟᱹᱞᱤ ᱵᱚᱱ ᱥᱟᱥᱚᱱ ᱦᱚᱪᱚ ᱠᱟᱱᱟ᱾ ᱢᱮᱱᱠᱷᱟᱱ ᱟᱵᱚ ᱟᱹᱫᱤᱵᱟᱹᱥᱤ ᱡᱟᱦᱟᱸᱭ ᱠᱚ ᱱᱤᱭᱟᱹ ᱮᱠᱪᱩᱭᱟᱞᱤ ᱱᱤᱭᱟᱹ ᱥᱤᱧᱚᱛ ᱫᱤᱥᱚᱢ ᱥᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱮ ᱥᱟᱱᱛᱟᱲ ᱠᱚᱫᱚ ᱵᱤᱥᱮᱥ ᱠᱟᱭᱛᱮ ᱟᱵᱚ ᱫᱚ ᱠᱤᱱᱛᱩ 100 ᱵᱚᱪᱷᱚᱨ ᱫᱚ ᱪᱮᱫᱟᱜ, ᱟᱵᱚ ᱫᱚ 500 ᱵᱚᱪᱷᱚᱨ ᱠᱷᱚᱡ ᱦᱚᱸ ᱡᱟᱹᱥᱛᱤ ᱵᱚᱱ ᱥᱟᱥᱚᱱ ᱦᱚᱪᱚ ᱠᱟᱱᱟ, ᱥᱮ ᱮᱴᱟᱜ ᱡᱟᱹᱛᱤ ᱴᱷᱮᱡ ᱥᱮ ᱮᱴᱟᱜ ᱫᱷᱚᱨᱚᱢ ᱨᱮᱱ ᱦᱚᱲ ᱴᱷᱮᱡ ᱵᱚᱱ ᱨᱚᱰᱚᱡ ᱠᱚᱪᱞᱚᱱ᱾ ᱵᱮᱵᱽᱥᱟ ᱵᱟᱱᱤᱡᱽᱡᱚ ᱨᱮᱱᱟᱜ ᱡᱮᱴᱟ ᱤᱭᱟᱹ ᱠᱟᱛᱮ ᱠᱚ ᱦᱮᱡ ᱞᱮᱱ, ᱢᱩᱞ ᱢᱚᱱᱛᱨᱚ ᱱᱤᱭᱮ ᱠᱚ ᱦᱮᱡ ᱞᱮᱱ, ᱚᱱᱟ ᱫᱚ ᱦᱟᱸᱜ ᱨᱟᱡᱽᱡᱚ ᱵᱤᱥᱛᱟᱨ ᱠᱚ ᱟᱹᱜᱩ ᱠᱮᱫᱟ᱾ ᱛᱮ ᱩᱱᱠᱩᱣᱟᱜ ᱚᱛᱛᱟᱪᱟᱨ ᱟᱥᱛᱮ ᱟᱥᱛᱮ ᱛᱮ ᱮᱛᱚ ᱰᱷᱮᱨ ᱪᱟᱞᱟᱣ ᱮᱱᱟ ᱡᱮ ᱮᱴᱟᱜ ᱡᱟᱹᱛ ᱠᱚᱢᱟ ᱦᱮᱸ ᱜᱮ, ᱡᱮ ᱩᱱᱠᱩ ᱠᱚ ᱨᱚᱰᱚᱡ ᱠᱚᱪᱞᱚᱱ ᱥᱮ ᱩᱱᱠᱩᱣᱟᱜ ᱵᱷᱩᱢᱤ ᱥᱚᱢᱯᱚᱛᱤ ᱠᱚᱨ ᱟᱫᱟᱭ ᱛᱮ ᱡᱟᱹᱥᱛᱤ ᱡᱟᱹᱥᱛᱤ ᱠᱚ ᱟᱫᱟᱭᱮᱫ ᱠᱚ ᱛᱟᱦᱮᱸᱱ᱾ ᱚᱱᱟ ᱥᱟᱶᱛᱮ ᱟᱵᱚ ᱟᱹᱫᱤᱵᱟᱹᱥᱤ ᱢᱩᱫᱽ ᱨᱮᱦᱚᱸ ᱥᱟᱱᱛᱟᱲ ᱠᱚᱦᱚᱸ ᱠᱤᱱᱛᱩ ᱵᱟᱧᱪᱟᱣ ᱫᱚ ᱵᱟᱵᱚᱱ ᱛᱟᱦᱮᱸ ᱠᱟᱱᱟ᱾ ᱟᱵᱚ ᱠᱚ ᱪᱮᱛᱟᱱ ᱨᱮᱦᱚᱸ ᱟᱹᱰᱤ ᱨᱚᱰᱚᱡ ᱠᱚᱪᱞᱚᱱ ᱠᱚ ᱪᱟᱞᱟᱣᱮᱫ ᱛᱟᱦᱮᱱᱟ᱾ ᱤᱱᱟᱹᱜ ᱛᱮᱜᱮ ᱦᱟᱸᱜ ᱵᱟᱵᱟ ᱛᱤᱞᱠᱟ ᱢᱩᱨᱢᱩ ᱫᱚ 1750 ᱥᱟᱞ ᱨᱮ ᱡᱟᱱᱟᱢ ᱠᱟᱱ ᱛᱟᱦᱮᱱᱟ᱾ ᱩᱱᱤ ᱦᱟᱨᱟᱜ ᱠᱟᱱᱟᱭ, ᱡᱩᱣᱟᱹᱱ ᱮᱱᱟᱭ ᱦᱟᱸᱜ ᱩᱱ ᱥᱚᱢᱚᱭ᱾ ᱛᱟᱦᱞᱮ ᱵᱩᱡᱮᱫ ᱠᱟᱱ ᱜᱮᱭᱟ, ᱡᱚᱠᱷᱚᱱ ᱡᱩᱣᱟᱹᱱ ᱚᱠᱛᱚ ᱨᱮ ᱟᱯᱮ ᱯᱮ ᱧᱮᱞᱟ ᱡᱮ ᱢᱤᱫᱴᱮᱡ ᱟᱵᱚ ᱪᱮᱛᱟᱱ ᱨᱮ, ᱟᱵᱚ ᱫᱤᱥᱚᱢ ᱦᱚᱲ ᱪᱮᱛᱟᱱ ᱨᱮ ᱢᱤᱫᱴᱟᱜ ᱫᱤᱥᱚᱢ ᱠᱚ ᱦᱮᱡ ᱠᱟᱛᱮ ᱢᱤᱫ ᱥᱨᱮᱱᱤ ᱨᱮᱱ ᱢᱟᱹᱱᱢᱤ ᱟᱵᱚ ᱫᱤᱥᱚᱢ ᱨᱮ ᱨᱚᱰᱚᱡ ᱠᱚᱪᱞᱚᱱ ᱠᱚ ᱪᱟᱞᱟᱣ ᱫᱟ, ᱟᱵᱚᱣᱟᱜ ᱡᱚᱢᱤ ᱥᱚᱢᱯᱚᱛᱤ ᱨᱮ ᱩᱱᱠᱩ ᱫᱚᱠᱷᱚᱞ ᱠᱚ ᱦᱟᱛᱟᱣ ᱫᱟ, ᱟᱵᱚᱨᱮᱱ ᱛᱤᱨᱞᱟᱹ ᱦᱚᱯᱚᱱ ᱠᱚ ᱩᱱᱠᱩ ᱠᱚ ᱨᱚᱰᱚᱡ ᱠᱚᱪᱞᱚᱱᱮᱫ ᱠᱚᱣᱟ ᱥᱮ ᱚᱛᱛᱟᱪᱟᱨᱮᱫ ᱠᱚ, ᱱᱟᱦᱟᱪᱟᱨᱮᱫ ᱠᱚᱣᱟ᱾ ᱛᱟᱦᱞᱮ ᱥᱟᱫᱷᱟᱨᱚᱱᱚᱛᱚ ᱟᱵᱚ ᱫᱚ ᱵᱟᱝ ᱥᱟᱦᱟᱣ ᱨᱮᱱᱟᱜ ᱜᱮ ᱠᱟᱛᱷᱟ, ᱢᱮᱱᱠᱷᱟᱱ ᱞᱟᱹᱭᱛᱮ ᱢᱟᱱᱮ ᱟᱹᱰᱤ ᱵᱟᱹᱲᱤᱡ ᱜᱮ ᱢᱚᱱᱮᱜᱼᱟ᱾ ᱟᱵᱚ ᱵᱮᱥᱤᱨ ᱵᱷᱟᱜᱽ ᱥᱟᱱᱛᱟᱲ ᱜᱮ ᱠᱤᱱᱛᱩ ᱢᱟᱭᱟᱝ ᱫᱚ ᱞᱮᱲᱮᱡ ᱜᱮᱛᱟ, ᱟᱹᱰᱤ ᱥᱟᱱᱛᱚ ᱯᱨᱤᱭᱚ ᱦᱚᱲ ᱠᱟᱱᱟ ᱵᱚᱱ᱾ ᱟᱹᱰᱤ ᱪᱚᱴ ᱠᱚᱨᱮ ᱵᱟᱵᱚᱱ ᱨᱟᱸᱜᱟ, ᱨᱟᱸᱜᱟ ᱨᱮᱦᱚᱸ ᱵᱟᱵᱚᱱ ᱯᱨᱚᱛᱤᱵᱟᱫᱟ, ᱯᱨᱚᱛᱤᱵᱟᱫ ᱨᱮᱱᱟᱜ ᱵᱷᱟᱥᱟ ᱵᱟᱵᱚᱱ ᱧᱟᱢᱟ᱾ ᱢᱮᱱᱠᱷᱟᱱ ᱚᱱᱠᱟᱱ ᱢᱩᱫᱽ ᱨᱮᱜᱮ ᱟᱵᱚ ᱵᱟᱵᱟ ᱛᱤᱞᱠᱟ ᱢᱩᱨᱢᱩ ᱫᱚ ᱮᱢᱚᱱ ᱢᱤᱫᱴᱮᱱ ᱦᱚᱲᱮ ᱛᱟᱦᱮᱸ ᱠᱟᱱᱟ, ᱡᱟᱦᱟᱸᱭ ᱫᱚ ᱮᱠᱫᱚᱢ ᱟᱵᱚ ᱥᱟᱱᱛᱟᱲ ᱪᱮᱛᱟᱱ ᱨᱮ ᱥᱮ ᱟᱵᱚ ᱡᱟᱹᱛᱤ ᱪᱮᱛᱟᱱ ᱨᱮ ᱚᱛᱛᱟᱪᱟᱨ ᱚᱱᱱᱟᱭ ᱵᱤᱨᱩᱫᱽ ᱨᱮ ᱩᱱᱤ ᱮᱠᱢᱟᱛᱨᱚᱭ ᱟᱱᱫᱳᱞᱚᱱ ᱞᱮᱫᱟ ᱥᱮ ᱵᱤᱫᱽᱨᱳᱦᱚ ᱞᱮᱫᱟ ᱱᱩᱠᱩ ᱤᱝᱨᱮᱡᱽ, ᱩᱱᱟᱹᱜ ᱢᱟᱨᱟᱝ ᱤᱝᱨᱮᱡᱽ ᱥᱚᱨᱠᱟᱨ ᱵᱤᱨᱩᱫᱽ ᱨᱮ, ᱡᱟᱦᱟᱸᱭ ᱫᱚ ᱩᱱᱤ ᱵᱟᱲᱟᱭ ᱠᱟᱱ ᱛᱟᱦᱮᱱ ᱜᱮᱭᱟ, ᱤᱧ ᱫᱚ ᱢᱤᱫ ᱫᱤᱱ ᱦᱤᱞᱳᱜ ᱜᱮ ᱫᱚ ᱦᱟᱸᱜ ᱱᱩᱠᱩ ᱫᱚ ᱢᱚᱡᱽ ᱠᱟᱛᱮ ᱫᱚ ᱵᱟᱠᱚ ᱟᱲᱟᱜᱤᱧᱟ ᱥᱮ ᱢᱚᱡᱽ ᱢᱮᱫ ᱛᱮᱫᱚ ᱵᱟᱠᱚ ᱧᱮᱞᱤᱧᱟ, ᱱᱩᱠᱩ ᱫᱚ ᱤᱧ ᱫᱚ ᱦᱟᱸᱜ ᱤᱧᱟᱹᱜ ᱥᱟᱡᱟ ᱫᱚ ᱪᱮᱫ ᱠᱟᱱ ᱛᱤᱧᱟ ᱚᱱᱟ ᱵᱟᱰᱟᱭ ᱛᱩᱞᱩᱡ ᱨᱮᱦᱚᱸ ᱩᱱᱤ ᱠᱤᱱᱛᱩ ᱟᱵᱚ ᱥᱟᱱᱛᱟᱲ ᱢᱚᱛᱚ ᱫᱚ ᱵᱟᱝ, ᱮᱴᱟᱜ ᱟᱹᱫᱤᱵᱟᱹᱥᱤ ᱠᱚ ᱥᱮ ᱱᱤᱭᱟᱹ ᱵᱷᱟᱨᱚᱛ ᱫᱤᱥᱚᱢ ᱨᱮᱱ ᱡᱟᱦᱟᱸᱭ ᱠᱚ ᱦᱟᱸᱜ ᱢᱟᱹᱱᱢᱤ ᱠᱚ ᱛᱟᱦᱮᱸ ᱠᱟᱱᱟ, ᱩᱱᱠᱩ ᱡᱚᱛᱚ ᱵᱟᱧᱪᱟᱣ ᱞᱟᱹᱜᱤᱫ ᱥᱮ ᱩᱱᱠᱩ ᱠᱚ ᱨᱟᱹᱠᱷᱤ ᱡᱚᱜᱟᱣ, ᱩᱱᱠᱩᱣᱟᱜ ᱢᱟᱱ ᱤᱡᱽᱡᱚᱛ ᱨᱩᱣᱟᱹᱲ ᱞᱟᱹᱜᱤᱫ ᱠᱤᱱᱛᱩ ᱩᱱᱠᱩ ᱤᱝᱨᱮᱡᱽ ᱵᱤᱨᱩᱫᱽ ᱨᱮᱦᱚᱸᱭ ᱞᱟᱹᱲᱦᱟᱹᱭ ᱞᱮᱱᱟ᱾ ᱚᱱᱟ ᱦᱚᱸ ᱪᱮᱫ, ᱩᱱ ᱥᱚᱢᱚᱭ ᱫᱚ ᱜᱩᱞᱤ ᱵᱟᱱᱫᱩᱠ ᱠᱚᱫᱚ ᱟᱵᱚ ᱥᱟᱱᱛᱟᱲ ᱠᱚᱫᱚ ᱚᱠᱟᱨᱮ ᱵᱮᱵᱚᱦᱟᱨ ᱵᱚᱱ ᱵᱟᱲᱟᱭ ᱠᱟᱱ ᱛᱟᱦᱮᱱᱟ? ᱟᱵᱚᱣᱟᱜ ᱫᱚ ᱥᱮᱫᱟᱭ ᱟᱹᱨᱤᱪᱟᱹᱞᱤ ᱞᱮᱠᱟᱛᱮ ᱟᱵᱚᱣᱟᱜ ᱫᱚ ᱟᱜᱼᱥᱟᱨ ᱛᱟᱦᱮᱸ ᱠᱟᱱᱟ᱾ ᱚᱠᱟᱨᱮ ᱡᱟᱦᱟᱸ ᱨᱮ ᱵᱟᱵᱟ ᱛᱤᱞᱠᱟ ᱢᱩᱨᱢᱩ ᱠᱚ ᱯᱟᱹᱥᱤ ᱞᱮᱫᱮᱭᱟ, ᱚᱱᱟ ᱴᱷᱟᱶ ᱨᱮ ᱪᱟᱞᱟᱣ ᱠᱟᱛᱮ ᱚᱸᱰᱮᱱᱟᱜ ᱛᱮᱦᱮᱧᱟᱜ ᱯᱨᱳᱜᱨᱟᱢ ᱨᱮ ᱥᱮᱞᱮᱫ ᱠᱟᱛᱮ ᱚᱸᱰᱮ ᱪᱮᱫ ᱯᱨᱳᱜᱨᱟᱢ ᱦᱩᱭᱱᱟ ᱥᱮ ᱚᱸᱰᱮᱱ ᱠᱚ ᱦᱚᱲᱟᱜ ᱪᱮᱫ ᱞᱮᱠᱟ ᱪᱤᱱᱛᱟᱹ ᱵᱷᱟᱵᱽᱱᱟ, ᱚᱱᱟ ᱠᱚ ᱥᱟᱱᱟᱢ ᱛᱚᱛᱛᱷᱚ ᱥᱟᱵ ᱨᱟᱠᱟᱵ ᱠᱟᱛᱮ ᱛᱮᱦᱮᱧᱟᱜ ᱵᱷᱤᱰᱤᱭᱳ ᱮᱦᱚᱵᱚᱜ ᱠᱟᱱᱟ᱾ ᱥᱩᱛᱚᱨᱟᱝ ᱵᱷᱤᱰᱤᱭᱳ ᱦᱚᱭᱛᱳ ᱛᱷᱚᱲᱟ ᱞᱟᱹᱴᱩ ᱫᱟᱲᱮᱭᱟᱜᱼᱟ, ᱠᱤᱱᱛᱩ ᱵᱷᱤᱰᱤᱭᱳ ᱟᱞᱚᱯᱮ ᱴᱟᱱᱟᱣ ᱛᱟᱵᱚᱱᱟ, ᱟᱹᱰᱤ ᱢᱚᱸᱡᱽ ᱛᱮ ᱧᱮᱞ ᱛᱟᱵᱚᱱ ᱯᱮ᱾ ᱟᱨ ᱱᱤᱭᱟᱹ ᱯᱚᱨ ᱨᱮᱱᱟᱜ ᱵᱷᱤᱰᱤᱭᱳ ᱦᱟᱸᱜ ᱢᱟ ᱧᱮᱞ ᱛᱟᱵᱚᱱ ᱯᱮ᱾ ᱟᱨ ᱚᱱᱟ ᱯᱟᱹᱥᱤ ᱴᱷᱟᱶ ᱨᱮ ᱱᱤᱛᱚᱜ ᱪᱮᱫ ᱞᱮᱠᱟ ᱚᱵᱚᱥᱛᱷᱟ ᱢᱮᱱᱟᱜ ᱠᱚᱣᱟ, ᱚᱸᱰᱮᱱ ᱠᱚ ᱥᱟᱱᱛᱟᱲ ᱠᱚᱣᱟᱜ ᱥᱮ ᱟᱵᱚ ᱟᱹᱫᱤᱵᱟᱹᱥᱤ ᱠᱚᱣᱟᱜ ᱪᱮᱫ ᱞᱮᱠᱟ ᱪᱤᱱᱛᱟᱹ ᱵᱷᱟᱵᱽᱱᱟ, ᱪᱮᱫ ᱞᱮᱠᱟ ᱵᱷᱟᱵᱮ ᱩᱱᱠᱩ ᱠᱚ ᱢᱟᱱᱟᱣ ᱫᱟᱠᱚ, ᱯᱟᱞᱚᱱ ᱫᱟᱠᱚ, ᱚᱱᱟ ᱠᱚ ᱵᱷᱤᱰᱤᱭᱳ ᱛᱟᱞᱟ ᱛᱮᱜᱮ ᱱᱤᱭᱟᱹ ᱵᱷᱤᱰᱤᱭᱳ ᱮᱛᱚᱦᱚᱵ ᱛᱟᱵᱚᱱᱟ᱾ ᱢᱟ ᱛᱚᱵᱮ ᱵᱷᱤᱰᱤᱭᱳ ᱥᱟᱛᱮ ᱡᱚᱲᱟᱣ ᱛᱟᱦᱮᱱ ᱛᱟᱵᱚᱱᱟ᱾ ᱟᱨ ᱚᱵᱚᱥᱥᱳᱭ ᱢᱤᱫᱴᱮᱱ ᱨᱤᱠᱩᱭᱮᱥᱴ ᱛᱟᱦᱮᱱᱟ, ᱚᱱᱟ ᱫᱚ ᱦᱩᱭᱩᱜ ᱠᱟᱱᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱱᱤᱭᱟᱹ ᱵᱷᱤᱰᱤᱭᱳ ᱨᱮ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱱᱚᱝᱠᱟᱱᱟᱜ ᱢᱚᱡᱽ ᱢᱚᱡᱽ ᱱᱟᱯᱟᱭ ᱱᱟᱯᱟᱭ ᱛᱚᱛᱛᱷᱚ ᱱᱤᱭᱟᱹ ᱵᱷᱤᱰᱤᱭᱳ ᱢᱟᱫᱽᱫᱷᱚᱢ ᱛᱮᱯᱮ ᱧᱟᱢ ᱛᱟᱵᱚᱱᱟ᱾ ᱢᱟ ᱛᱚᱵᱮ ᱮᱱᱠᱷᱟᱱ ᱵᱷᱤᱰᱤᱭᱳ ᱨᱮᱱᱟᱜ ᱢᱟᱲᱟᱝ ᱥᱮᱫ ᱧᱮᱞ ᱛᱟᱵᱚᱱ ᱯᱮ᱾ हमारे युवा युवतियां इनसे प्रेरणा लें, आने वाले पीढ़ी, छोटे बच्चे ननिहाल इनसे प्रेरणा लें और इस तरह का जो कार्यक्रम है उस प्रेरणा लेने देने के लिए ही हम लोग इस तरह का कार्यक्रम करते हैं। और ये कार्यक्रम दूर दराज गांव तक ऐसा कार्यक्रम हो और साथ ही इसका एक राष्ट्रीय स्तर पर ही छुट्टी होनी चाहिए। और तिलका मांझी हमारे विश्वविद्यालय के जितने भी कॉलेजेज हैं, संबद्ध कॉलेज, वहाँ इनकी प्रतिमा स्थापित हो। और हमारे विश्वविद्यालय में जो छोटी सी मूर्ति है, सरकार को हम लोग वहाँ तक हम लोग भी प्रयास करेंगे कि वहाँ एक आदमकद मूर्ति बने और इनकी भाषा की पढ़ाई, अगला वक्ता ने इस तरह की बातें की कि संथाली भाषा की पढ़ाई प्रत्येक विश्वविद्यालय के संबद्ध महाविद्यालय में हो, क्योंकि 2020 की शिक्षा नीति ऐसा है कि प्रत्येक बच्चे, प्रत्येक लोग अपनी क्षेत्रीय भाषा में पढ़ाई करेंगे। तो जब संथाली को आठवीं अनुसूची में जब शामिल किया गया है, लेकिन दुर्भाग्य है कि हमारे बिहार प्रांत में इसकी पढ़ाई नहीं हो रही है, क्योंकि हमारे संस्कृति संजोए रखने का मेरा बहुत बड़ा आधार बनता है भाषा, क्योंकि प्रत्येक लोगों का एक भाषा होता है और भाषा और उसकी संस्कृति से उसकी पहचान होती है। तो हमारे तिलका मांझी की जो संस्कृति है, जो उनकी जो भाषा है संथाली, उसको संजोए रखने के लिए हम सरकार तक, आप मीडिया कर्मियों से हम लोग प्रार्थना करेंगे। और आज के हमारे जो मुख्य अतिथि इस कार्यक्रम के, हमारे जनजाति आयोग के अध्यक्ष श्री शंभू कुमार सुमन बाबू और हमारे बिहार के मुख्यमंत्री श्री नीतीश बाबू हमारे बीच आज तिलका मांझी जयंती के शुभ अवसर पर ऐसा मौका मिला, जो ऐतिहासिक पल, उनके द्वारा जो माल्यार्पण हुआ, वो तारीफ है। और मैं हम लोगों को वैसे हमारे मुख्यमंत्री को, हमारे अध्यक्ष को हम लोग आदिवासियों से, आदिवासियों के द्वारा और तमाम लोगों के द्वारा उन लोगों को हम लोग बधाई देंगे और राष्ट्र स्तर पर इसकी एक दिन छुट्टी घोषणा हो। परिचय। को जोहार। मेरा नाम पाल्टन हेम्ब्रम। ठीक है।